ᱴᱟᱺᱰᱤ ᱨᱮ᱾ ᱚᱱᱟ ᱦᱚᱸ ᱜᱟᱯᱟ ᱢᱮᱭᱟᱝ ᱫᱟᱨᱟᱭ ᱠᱟᱱ ᱱᱮᱰᱟ ᱜᱚᱴᱟ ᱢᱟᱦᱟ, ᱤᱝᱨᱮᱡᱤ 2 ᱢᱟᱨᱪ 2025 ᱫᱤᱱ ᱨᱚᱵᱤᱵᱟᱨ ᱦᱤᱞᱳᱜ᱾ ᱦᱮᱸ, ᱤᱝᱨᱮᱡᱤ 2 ᱢᱟᱨᱪ 2025 ᱫᱤᱱ ᱨᱚᱵᱤᱵᱟᱨ ᱦᱤᱞᱳᱜ᱾ ᱥᱚᱦᱚᱨ ᱥᱮᱴᱮᱨᱚᱜ ᱠᱟᱱᱟᱭ ᱜᱟᱰᱟ ᱨᱮᱭᱟᱜ ᱟᱹᱛᱩ ᱫᱟᱜ ᱞᱮᱠᱟ ᱠᱷᱮᱧᱪᱮᱨ ᱟᱛᱮ᱾ ᱥᱚᱦᱚᱨ ᱥᱮᱴᱮᱨᱚᱜ ᱠᱟᱱᱟᱭ ᱫᱚᱨᱭᱟ ᱨᱮᱭᱟᱜ ᱰᱷᱮᱣ ᱫᱟᱜ ᱞᱮᱠᱟ᱾ ᱦᱮᱞᱳ ᱜᱟᱛᱮ ᱠᱚ, ᱪᱮᱫ ᱞᱮᱠᱟ ᱯᱮ ᱛᱟᱦᱮᱸ ᱵᱟᱲᱟᱭ ᱠᱟᱱᱟ? ᱟᱥᱚᱜ ᱠᱟᱱᱟ ᱢᱚᱡᱽ ᱜᱮ ᱢᱮᱱᱟᱜ ᱵᱟᱲᱟ ᱯᱮᱭᱟ᱾ ᱛᱚ ᱤᱧ ᱦᱚᱸ ᱢᱚᱡᱽ ᱜᱮ ᱢᱤᱱᱟᱹᱧᱟ᱾ ᱛᱚ ᱛᱮᱦᱮᱧ ᱫᱚᱧ ᱧᱮᱞ ᱦᱚᱪᱚ ᱵᱚᱱᱟ ᱢᱤᱫᱴᱮᱡ ᱫᱷᱟᱢᱟᱠᱟᱫᱟᱨ ᱵᱷᱤᱰᱤᱭᱳ᱾ ᱛᱟᱦᱚᱞᱮ ᱛᱷᱟᱢᱵᱱᱮᱞ ᱨᱮ ᱧᱮᱞ ᱠᱟᱛᱮ ᱯᱮ ᱵᱩᱡᱷᱟᱹᱣ ᱫᱟᱲᱮᱭᱟᱫᱟ᱾ ᱧᱮᱞ ᱟᱵᱚᱱ ᱫᱷᱟᱢᱟᱠᱟᱫᱟᱨ ᱵᱷᱤᱰᱤᱭᱳ ᱠᱞᱤᱯ ᱦᱟᱸᱜ᱾ ᱵᱷᱤᱰᱤᱭᱳ ᱠᱞᱤᱯ ᱧᱮᱞ ᱠᱟᱛᱮ ᱦᱟᱸᱜ ᱞᱟᱛᱟᱨ ᱨᱮ ᱠᱚᱢᱮᱱᱴ ᱛᱟᱵᱚᱱ ᱯᱮ, ᱟᱨ ᱪᱮᱫ ᱞᱮᱠᱟᱱᱟᱜ ᱵᱷᱤᱰᱤᱭᱳ ᱯᱮ ᱠᱷᱚᱡᱚᱜ ᱠᱟᱱᱟ, ᱛᱟᱦᱚᱞᱮ ᱚᱱᱠᱟᱱᱟᱜ ᱵᱷᱤᱰᱤᱭᱳ ᱜᱮᱧ ᱟᱹᱜᱩᱭ ᱛᱟᱵᱚᱱᱟ᱾ ᱫᱮᱞᱟ ᱛᱟᱦᱚᱞᱮ ᱵᱚᱱ ᱧᱮᱞ ᱠᱟᱜ ᱞᱮᱜᱮ ᱵᱷᱤᱰᱤᱭᱳ ᱠᱞᱤᱯ, ᱯᱚᱨᱮ ᱛᱮᱵᱚᱱ ᱟᱨᱦᱚᱸ ᱵᱚᱱ ᱴᱟᱺᱰᱤ ᱨᱮ᱾ ᱚᱱᱟ ᱦᱚᱸ ᱜᱟᱯᱟ ᱢᱮᱭᱟᱝ ᱫᱟᱨᱟᱭ ᱠᱟᱱ ᱱᱮᱰᱟ ᱜᱚᱴᱟ ᱢᱟᱦᱟ, ᱤᱝᱨᱮᱡᱤ 2 ᱢᱟᱨᱪ 2025 ᱫᱤᱱ ᱨᱚᱵᱤᱵᱟᱨ ᱦᱤᱞᱳᱜ᱾ ᱦᱮᱸ, ᱤᱝᱨᱮᱡᱤ 2 ᱢᱟᱨᱪ 2025 ᱫᱤᱱ ᱨᱚᱵᱤᱵᱟᱨ ᱦᱤᱞᱳᱜ᱾ ᱥᱚᱦᱚᱨ ᱥᱮᱴᱮᱨᱚᱜ ᱠᱟᱱᱟᱭ ᱜᱟᱰᱟ ᱨᱮᱭᱟᱜ ᱟᱹᱛᱩ ᱫᱟᱜ ᱞᱮᱠᱟ ᱠᱷᱮᱧᱪᱮᱨ ᱟᱛᱮ᱾ ᱥᱚᱦᱚᱨ ᱥᱮᱴᱮᱨᱚᱜ ᱠᱟᱱᱟᱭ ᱫᱚᱨᱭᱟ ᱨᱮᱭᱟᱜ ᱰᱷᱮᱣ ᱫᱟᱜ ᱞᱮᱠᱟ ᱜᱩᱲᱫᱟᱹᱣ ᱟᱛᱮ᱾ ᱵᱷᱤᱰᱤᱭᱳ ᱠᱞᱤᱯ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱟ? ᱨᱟᱜᱽ ᱥᱚᱵᱚᱱ ᱡᱟᱛᱨᱟ 2/3/2025᱾ ᱟᱨ ᱠᱚᱢᱮᱱᱴ ᱨᱮ ᱞᱟᱹᱭ ᱛᱟᱵᱚᱱ ᱯᱮ ᱪᱮᱫ ᱞᱮᱠᱟ ᱯᱮ ᱵᱩᱡᱷᱟᱹᱣ ᱠᱮᱫᱟ, ᱢᱚᱡᱽ ᱥᱮ ᱵᱟᱝ ᱢᱚᱡᱽ᱾ ᱛᱟᱦᱚᱞᱮ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱛᱚ ᱯᱷᱩᱞ ᱰᱤᱴᱮᱞᱥ ᱠᱞᱤᱯ ᱵᱷᱤᱰᱤᱭᱳᱧ ᱩᱫᱩᱜ ᱟᱯᱮᱭᱟ᱾ ᱞᱟᱭᱤᱠ ᱟᱯᱮ, ᱠᱚᱢᱮᱱᱴ ᱟᱯᱮ, ᱟᱨ ᱡᱟᱦᱟᱸᱭ ᱱᱟᱣᱟ ᱜᱮ ᱤᱭᱩᱴᱩᱵᱽ ᱪᱮᱱᱮᱞ ᱯᱮ ᱦᱮᱡ ᱟᱠᱟᱱ ᱠᱷᱟᱱ ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ, ᱡᱟᱛᱮ ᱠᱤ ᱵᱷᱤᱰᱤᱭᱳᱧ ᱟᱯᱞᱳᱰ ᱞᱮᱠᱷᱟᱱ ᱡᱚᱛᱚ ᱦᱚᱲ ᱠᱚ ᱞᱟᱦᱟ ᱨᱮᱯᱮ ᱧᱮᱞ ᱛᱟᱵᱚᱱᱟ᱾ ᱟᱨ ᱡᱟᱫᱟ ᱥᱮ ᱡᱟᱫᱟ ᱥᱤᱭᱳᱨ ᱯᱳᱥᱴ ᱛᱟᱵᱚᱱ ᱯᱮ᱾ ᱟᱨ ᱨᱟᱜᱽ ᱥᱚᱵᱚᱱ ᱡᱟᱛᱨᱟ 2 ᱛᱟᱹᱨᱤᱠᱷ ᱨᱮ, 2/3/2025, ᱦᱤᱡᱩᱜ ᱛᱟᱵᱚᱱ ᱯᱮ ᱥᱟᱱᱟᱢ ᱠᱚᱜᱮ᱾ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱛᱚᱵᱮ ᱡᱟᱭ ᱜᱮᱯᱮ ᱵᱩᱡᱷᱟᱹᱣ ᱧᱟᱢᱟ ᱵᱚᱞᱮ ᱛᱤᱱᱟᱹᱜ ᱛᱟᱹᱨᱤᱠᱷ ᱨᱮ ᱦᱩᱭᱩᱜ ᱠᱟᱱᱟ᱾ ᱞᱟᱭᱤᱠ ᱟᱨ ᱠᱚᱢᱮᱱᱴ ᱫᱚ ᱟᱞᱚᱯᱮ ᱦᱤᱲᱤᱧᱟ, ᱟᱨ ᱥᱤᱭᱳᱨ ᱯᱳᱥᱴ ᱯᱮ ᱡᱟᱫᱟ ᱥᱮ ᱡᱟᱫᱟ᱾ ᱱᱚᱜᱼᱚᱭ ᱤᱧ ᱫᱚ ᱚᱲᱟᱜ ᱨᱮ ᱢᱤᱱᱟᱹᱧᱟ, ᱟᱨᱦᱚᱸᱧ ᱩᱫᱩᱜ ᱟᱯᱮᱭᱟ᱾ ᱱᱚᱜᱼᱚᱭ ᱦᱟᱸᱰᱮ ᱠᱤᱱ, ᱵᱟᱹᱵᱩ ᱟᱡ ᱜᱚ ᱛᱟᱹᱠᱤᱱ ᱜᱤᱛᱤᱡ ᱠᱟᱱᱟ ᱱᱤᱛᱚᱜ ᱦᱚᱸ, 5ᱴᱟ ᱵᱟᱡᱟᱜ ᱠᱟᱱ ᱨᱮᱦᱚᱸ ᱠᱤᱱ ᱱᱚᱰᱮ ᱠᱤᱱ ᱜᱤᱛᱤᱡ ᱠᱟᱱᱟ ᱠᱤᱱ᱾ 5ᱴᱟ ᱵᱟᱡᱟᱜ ᱠᱟᱱ ᱨᱮᱦᱚᱸ ᱵᱟᱹᱠᱤᱱ ᱫᱤᱥᱟᱹᱭᱮᱫᱟ, ᱱᱤᱛᱚᱜ ᱦᱚᱸᱠᱤᱱ ᱜᱤᱛᱤᱡ ᱛᱷᱤᱨ ᱠᱟᱱᱟ᱾ ᱴᱷᱤᱠ, ᱴᱷᱤᱠ, ᱴᱷᱤᱠ᱾ ᱢᱩᱪᱟᱹᱫ ᱫᱷᱟᱹᱨᱤᱡ ᱦᱟᱸᱜ ᱵᱷᱤᱰᱤᱭᱳ ᱧᱮᱞ ᱛᱟᱵᱚᱱ ᱯᱮ᱾ ᱦᱟᱸᱰᱮ ᱜᱤᱛᱤᱡ ᱠᱟᱱᱟ ᱵᱟᱹᱵᱩ ᱟᱡ ᱜᱚ, ᱩᱱᱤ ᱢᱩᱥᱟᱹᱨᱤ ᱵᱷᱤᱛᱨᱤ ᱨᱮ᱾ ᱦᱟᱹᱱᱤ, ᱩᱱᱠᱤᱱ ᱧᱮᱞ ᱠᱤᱱ ᱠᱟᱱᱟ, ᱩᱱᱠᱤᱱ᱾ ᱚᱸᱰᱮ ᱢᱤᱫᱴᱮᱡ ᱪᱮᱫ ᱞᱮᱠᱟᱭ ᱜᱤᱛᱤᱡ ᱠᱟᱱᱟ, ᱦᱟᱹᱱᱤ ᱚᱸᱰᱮ ᱢᱤᱫᱴᱮᱡ ᱪᱮᱫ ᱞᱮᱠᱟᱭ ᱜᱤᱛᱤᱡ ᱠᱟᱱᱟ, ᱦᱩᱸ ᱢᱤᱫᱴᱮᱡ ᱠᱟᱢᱟᱥ ᱠᱚ ᱪᱮᱫ ᱞᱮᱠᱟᱭ ᱜᱤᱛᱤᱡ ᱠᱟᱱᱟᱭ᱾ ᱮᱠᱫᱚᱢ ᱠᱟᱹᱢᱤ ᱞᱟᱸᱜᱟᱣ ᱠᱟᱱᱟᱭ ᱱᱩᱭ ᱫᱚ᱾ ᱰᱷᱮᱨ ᱜᱮᱭ ᱠᱟᱹᱢᱤ ᱠᱟᱫᱟᱭ᱾ ᱵᱚᱦᱚᱜ ᱢᱤᱫ ᱥᱮᱫ, ᱡᱟᱸᱜᱟ ᱢᱤᱫ ᱥᱮᱫ, ᱱᱚᱰᱮ ᱢᱤᱫᱴᱮᱡ᱾ 5ᱴᱟ ᱵᱟᱡᱟᱜ ᱠᱟᱱᱟ, ᱵᱟᱹᱠᱤᱱ ᱫᱤᱥᱟᱹᱭᱮᱫᱟ᱾ ᱟᱨ ᱵᱷᱤᱰᱤᱭᱳ ᱮᱱᱰ ᱫᱷᱟᱹᱨᱤᱡ ᱯᱮ ᱧᱮᱞᱟ᱾ ᱟᱨᱦᱚᱸ ᱚᱱᱠᱟ ᱜᱮᱵᱚᱱ ᱧᱟᱯᱟᱢᱟ ᱱᱮᱠᱥᱴ ᱵᱞᱚᱜ ᱨᱮ ᱦᱟᱸᱜ, ᱱᱟᱣᱟ ᱵᱷᱤᱰᱤᱭᱳ ᱟᱛᱮ᱾ ᱢᱩᱪᱟᱹᱫ ᱫᱷᱟᱹᱨᱤᱡ ᱵᱟᱯᱮ ᱧᱮᱞ ᱞᱮᱠᱷᱟᱱ ᱵᱩᱡᱷᱟᱹᱣ ᱵᱟᱯᱮ ᱧᱮᱞᱟ, ᱵᱩᱡᱷᱟᱹᱣ ᱵᱟᱯᱮ ᱧᱟᱢᱟ ᱦᱟᱸᱜ᱾ ᱱᱚᱜᱼᱚᱭ ᱱᱤᱛᱚᱜ ᱫᱚ ᱱᱚᱜᱼᱚᱭ ᱵᱟᱨᱦᱮ ᱥᱮᱫ ᱪᱟᱞᱟᱜ ᱠᱟᱱᱟ᱾ ᱛᱮᱦᱮᱧᱟᱜ ᱢᱳᱥᱚᱢ ᱫᱚ ᱟᱹᱰᱤ ᱠᱷᱟᱨᱟᱯ ᱧᱮᱞᱚᱜ ᱠᱟᱱᱟ᱾ ᱚᱱᱠᱟᱛᱮ ᱜᱚᱴᱟ ᱴᱟᱺᱰᱤᱧ ᱡᱚᱜ ᱥᱟᱯᱷᱟ ᱠᱮᱫᱟ᱾ ᱩᱱᱠᱤᱱ ᱫᱚᱠᱤᱱ ᱜᱤᱛᱤᱡ ᱠᱟᱱ ᱜᱮᱭᱟ ᱱᱤᱛᱚᱜ᱾ ᱦᱮᱸ, ᱴᱟᱭᱤᱢ ᱛᱤᱱᱟᱹᱜ ᱵᱟᱡᱟᱜ ᱠᱟᱱᱟ? ᱦᱮᱸ᱾ 4:30 ᱵᱟᱡᱟᱣ ᱮᱱᱟ᱾ 4:30 ᱵᱟᱡᱟᱣ ᱮᱱᱟ᱾ ᱩᱱᱤ ᱦᱚᱸ ᱵᱟᱹᱠᱤᱱ ᱵᱮᱨᱮᱫᱚᱜ ᱠᱟᱱᱟ᱾ ᱱᱚᱣᱟ ᱧᱮᱞ ᱪᱮᱫ ᱞᱮᱠᱟ ᱛᱮᱦᱮᱧᱟᱜ ᱢᱳᱥᱩᱢ ᱧᱮᱞᱚᱜ ᱠᱟᱱᱟ, ᱫᱟᱜ ᱫᱟᱜ᱾ ᱫᱟᱜ ᱦᱤᱡᱩᱜᱼᱟ ᱥᱮ ᱪᱮᱫ ᱦᱤᱡᱩᱜᱼᱟ ᱦᱟᱸᱜ, ᱵᱚᱱ ᱧᱮᱞᱟ ᱦᱟᱸᱜ᱾ ᱱᱚᱸᱰᱮ ᱠᱟᱢᱟᱥᱚᱨ ᱧᱮᱞᱮ ᱛᱟᱞᱮ ᱨᱮ᱾ ᱱᱤᱛ ᱦᱚᱸ ᱛᱮᱛᱮᱡ ᱠᱟᱱ ᱜᱮᱭᱟᱭ ᱦᱟᱹᱱᱤ᱾ ᱦᱟᱹᱱᱤ ᱛᱮᱛᱮᱡ ᱠᱟᱱ ᱜᱮᱭᱟᱭ᱾ ᱳᱭ, ᱪᱟᱠᱟ ᱵᱟᱢ ᱡᱚᱢᱮᱭᱟ? ᱦᱮᱸ? ᱪᱟᱠᱟ ᱵᱟᱢ ᱡᱚᱢᱟ? ᱪᱟᱠᱟ ᱠᱚ ᱵᱟᱭ ᱞᱟᱹᱭᱟ? ᱦᱚᱸ, ᱛᱚᱵᱮ ᱪᱮᱯᱮᱡ ᱟᱭ ᱢᱮ᱾ ᱵᱟᱧᱪᱟᱣ ᱠᱟᱛᱮ᱾ ᱛᱟᱹᱯᱩᱱ ᱯᱷᱟᱥᱠᱟᱜ ᱠᱟᱱᱟ᱾ ᱮᱢᱚᱜ ᱢᱮᱱᱛᱮ ᱜᱮ ᱤᱱᱠᱟ᱾ ᱤᱧ ᱚᱠᱟ ᱠᱷᱚᱱ ᱦᱮᱡ ᱠᱟᱱᱟ, ᱛᱷᱚᱲᱟ ᱜᱟᱱ ᱫᱚ ᱧᱩ ᱫᱚ᱾ ᱛᱷᱚᱲᱟ ᱜᱟᱱ ᱫᱚ ᱪᱮᱯᱮᱫ ᱫᱚᱨᱠᱟᱨ᱾ ᱟᱞᱚᱢ ᱨᱚᱲᱟ᱾ ᱪᱮᱫ ᱮᱢ ᱠᱟᱹᱢᱤ ᱠᱟᱱᱟ? ᱛᱷᱚᱲᱟ ᱜᱟᱱ᱾ ᱩᱱᱤ ᱟᱨ ᱵᱟᱭ ᱪᱮᱯᱮᱫ᱾ ᱱᱩᱭ ᱞᱟᱹᱜᱤᱫ ᱫᱚ ᱵᱟᱭ ᱪᱮᱯᱮᱡ ᱟᱭ ᱠᱟᱱᱟ᱾ ᱛᱷᱚᱲᱟ ᱠᱷᱟᱡ ᱫᱚ ᱪᱮᱯᱮᱡ, ᱩᱱᱤ ᱫᱚ ᱟᱪᱠᱟ ᱫᱚ ᱴᱚᱠ ᱫᱚ ᱥᱩᱨᱩ ᱪᱟᱵᱟᱜ ᱛᱟᱭᱟ ᱢᱚᱪᱟ ᱨᱮᱱᱟᱜ ᱫᱚ᱾ ᱛᱷᱚᱲᱟ ᱠᱷᱟᱡ ᱫᱚ ᱢᱚᱪᱟ ᱨᱮ ᱴᱚᱠ ᱦᱮᱡ ᱠᱟᱫᱮᱭᱟ, ᱩᱱᱤ ᱱᱟᱥᱮᱱᱟᱜ ᱠᱚ ᱱᱩᱱᱩ ᱠᱚ ᱜᱮᱭᱟ᱾ ᱱᱩᱭ ᱫᱚ ᱪᱮᱫ ᱞᱮᱠᱟᱱ ᱦᱚᱲ ᱠᱟᱱᱟᱭ? ᱪᱟᱞᱟᱣ ᱱᱟᱠᱤᱱ ᱯᱮ ᱯᱮ᱾ ᱛᱷᱚᱲᱟ ᱜᱟᱱ ᱱᱩᱱᱩᱣᱟᱭ ᱢᱮ᱾ ᱫᱟᱠᱟ ᱦᱚᱸᱭ ᱡᱚᱢᱟᱭᱟ, ᱱᱩᱱᱩᱣᱟᱭ ᱢᱮ ᱛᱷᱚᱲᱟ ᱜᱟᱱ᱾ ᱢᱟ ᱛᱟᱦᱞᱮ ᱵᱷᱤᱰᱤᱭᱳ ᱠᱞᱤᱯ ᱧᱮᱞ ᱛᱟᱵᱚᱱ ᱯᱮ᱾ ᱚᱱᱟ ᱠᱷᱚᱵᱚᱨ ᱛᱮᱜᱮ ᱫᱚ ᱫᱤᱥᱚᱢ ᱫᱩᱱᱤᱭᱟᱹ ᱢᱟ ᱜᱩᱰ ᱜᱩᱰᱟᱹᱣᱮᱱ᱾ ᱥᱟᱥᱟᱝ ᱯᱤᱭᱳ ᱮᱦᱚᱵ ᱠᱮᱫᱟ ᱠᱩᱞᱦᱤ ᱢᱩᱪᱟᱹᱫ ᱨᱮ ᱱᱮᱣᱛᱟ ᱜᱤᱨᱟᱹ ᱮᱢ᱾ ᱥᱟᱥᱟᱝ ᱯᱤᱭᱳ ᱮᱦᱚᱵ ᱠᱮᱫᱟ ᱠᱩᱞᱦᱤ ᱢᱩᱪᱟᱹᱫ ᱨᱮ ᱱᱮᱣᱛᱟ ᱜᱤᱨᱟᱹ ᱮᱢ᱾ ᱨᱟᱠᱥᱚᱵᱟᱱ ᱡᱟᱛᱨᱟ ᱨᱮ ᱱᱮᱣᱛᱟ ᱜᱤᱨᱟᱹ ᱦᱟᱹᱴᱤᱧ ᱟᱛᱮᱫ ᱟᱵᱚ ᱠᱩᱞᱦᱤ ᱛᱮᱭ ᱯᱟᱨᱚᱢᱮᱱ᱾ ᱵᱟᱱᱟᱨ ᱞᱩᱛᱩᱨ ᱛᱮ ᱟᱸᱡᱚᱢᱮᱱᱟ, ᱵᱟᱱᱟᱨ ᱢᱮᱫ ᱛᱮ ᱧᱮᱞᱮᱱᱟ᱾ ᱵᱟᱱᱟᱨ ᱞᱩᱛᱩᱨ ᱛᱮ ᱟᱸᱡᱚᱢᱮᱱᱟ, ᱵᱟᱱᱟᱨ ᱢᱮᱫ ᱛᱮ ᱧᱮᱞᱮᱱᱟ᱾ ᱨᱟᱠᱥᱚᱵᱟᱱ ᱡᱟᱛᱨᱟ ᱨᱮᱭᱟᱜ ᱱᱮᱣᱛᱟ ᱜᱤᱨᱟᱹ ᱟᱵᱚ ᱥᱟᱱᱟᱢ ᱦᱚᱲ ᱛᱤᱨᱮ ᱥᱮᱴᱮᱨᱮᱱᱟ᱾ ᱱᱚᱜᱼᱚᱭ ᱵᱟᱪᱷᱟ, ᱱᱚᱜᱼᱚᱭ ᱢᱟ ᱧᱮᱞ ᱛᱟᱵᱚᱱ ᱯᱮ᱾ ᱟᱛᱳ ᱦᱚᱲ ᱞᱟᱹᱜᱤᱫ ᱥᱮᱴᱮᱨᱮᱱᱟ, ᱫᱤᱥᱚᱢ ᱦᱚᱲ ᱞᱟᱹᱜᱤᱫ ᱥᱮᱴᱮᱨᱮᱱᱟ᱾ ᱟᱛᱳ ᱦᱚᱲ ᱞᱟᱹᱜᱤᱫ ᱥᱮᱴᱮᱨᱮᱱᱟ, ᱫᱤᱥᱚᱢ ᱦᱚᱲ ᱞᱟᱹᱜᱤᱫ ᱥᱮᱴᱮᱨᱮᱱᱟ᱾ ᱨᱟᱠᱥᱚᱵᱟᱱ ᱡᱟᱛᱨᱟ ᱨᱮ ᱱᱮᱣᱛᱟ ᱜᱤᱨᱟᱹ ᱟᱵᱚ ᱡᱚᱛᱚ ᱦᱚᱲ ᱞᱟᱹᱜᱤᱫ ᱥᱮᱴᱮᱨᱮᱱᱟ᱾ ᱥᱟᱹᱨᱤᱜᱮ, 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 ᱚᱱᱟ ᱛᱮᱜᱮ ᱛᱚ ᱱᱮᱥ ᱦᱚᱸ ᱟᱞᱮ ᱨᱟᱠᱥᱚᱵᱟᱱ ᱯᱷᱩᱴᱵᱚᱞ ᱮᱱᱮᱡ ᱴᱟᱺᱰᱤ ᱨᱮ ᱡᱟᱛᱨᱟᱭ ᱞᱟᱹᱜᱤᱫ ᱡᱟᱛᱨᱟ ᱞᱩᱜᱩᱵᱩᱨᱩ ᱚᱯᱮᱨᱟᱭ ᱵᱟᱪᱷᱟᱣᱮᱱ᱾ ᱨᱟᱠᱥᱚᱵᱟᱱ ᱯᱷᱩᱴᱵᱚᱞ ᱮᱱᱮᱡ ᱴᱟᱺᱰᱤ ᱨᱮ ᱡᱟᱛᱨᱟᱭ ᱞᱟᱹᱜᱤᱫ ᱡᱟᱛᱨᱟ ᱞᱩᱜᱩᱵᱩᱨᱩ ᱚᱯᱮᱨᱟᱭ ᱵᱟᱪᱷᱟᱣᱮᱱ᱾ ᱜᱚᱴᱟ ᱫᱤᱥᱚᱢ ᱫᱩᱱᱤᱭᱟᱹ ᱨᱮᱢᱟ ᱛᱟᱦᱟᱞᱠᱟ ᱢᱟᱪᱟᱣᱮᱱ᱾ ᱥᱟᱹᱨᱤᱜᱮ ᱱᱟ ᱥᱟᱹᱨᱤᱜᱮ ᱵᱟᱪᱷᱟ, ᱱᱚᱜᱼᱚᱭ ᱢᱟᱱᱟ ᱟᱛᱮᱱ ᱟᱸᱡᱚᱢ ᱛᱟᱵᱚᱱ ᱯᱮ᱾ ᱨᱟᱠᱥᱚᱵᱟᱱ ᱡᱟᱛᱨᱟ ᱯᱨᱚᱪᱟᱨ ᱜᱟᱹᱰᱤ ᱨᱮ ᱢᱟᱭᱤᱠ ᱵᱚᱠᱥ ᱵᱟᱡᱟᱣᱮᱱ᱾ ᱨᱟᱠᱥᱚᱵᱟᱱ ᱡᱟᱛᱨᱟ ᱯᱨᱚᱪᱟᱨ ᱜᱟᱹᱰᱤ ᱨᱮ ᱢᱟᱭᱤᱠ ᱵᱚᱠᱥ ᱵᱟᱡᱟᱣᱮᱱ᱾ ᱜᱚᱴᱟ ᱧᱤᱫᱟᱹ ᱡᱟᱛᱨᱟ ᱩᱫᱩᱜ ᱟᱵᱚᱱ ᱞᱟᱹᱜᱤᱫ ᱡᱟᱛᱨᱟ ᱞᱩᱜᱩᱵᱩᱨᱩ ᱚᱯᱮᱨᱟᱭ ᱥᱟᱡᱟᱣᱮᱱ᱾ ᱯᱮ ᱟᱨ ᱠᱚᱢᱮᱱᱴ ᱛᱟᱵᱚᱱ ᱯᱮ᱾ ᱯᱷᱩᱞ ᱵᱷᱤᱰᱤᱭᱳ ᱠᱞᱤᱯ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱛᱟᱵᱚᱱ ᱯᱮ, ᱞᱟᱭᱤᱠ ᱛᱟᱵᱚᱱ ᱯᱮ᱾ ᱟᱨ ᱢᱟ ᱛᱟᱦᱞᱮ ᱛᱮᱦᱮᱧᱟᱜ ᱵᱞᱚᱜ, ᱛᱮᱦᱮᱧᱟᱜ ᱮᱱᱴᱟᱨᱴᱮᱱᱢᱮᱱᱴ ᱵᱞᱚᱜ ᱫᱚ ᱱᱚᱰᱮ ᱜᱤᱧ ᱮᱱᱰᱮᱫ ᱛᱟᱵᱚᱱᱟ᱾ ᱟᱨᱦᱚᱸ ᱚᱱᱠᱟ ᱜᱮᱵᱚᱱ ᱧᱟᱯᱟᱢᱟ ᱱᱮᱠᱥᱴ ᱵᱞᱚᱜ ᱨᱮ᱾ ᱢᱟ ᱛᱟᱦᱞᱮ ᱥᱟᱱᱟᱢ ᱠᱚᱜᱮ ᱡᱚᱦᱟᱨ, ᱡᱚᱦᱟᱨ ᱟᱨ ᱵᱟᱭ ᱵᱟᱭ᱾